ᱢᱟ ᱟᱯᱮ ᱥᱟᱱᱟᱢ ᱠᱚ ᱥᱟᱹᱜᱩᱱ ᱫᱟᱨᱟᱢ ᱛᱮᱦᱮᱧᱟᱜ ᱵᱷᱤᱰᱤᱭᱳ ᱨᱮ᱾ ᱛᱮᱦᱮᱧ ᱫᱚᱵᱚ ᱪᱮᱫᱟ ᱡᱮ ᱳᱠᱟᱨ ᱡᱳᱜᱽ ᱠᱟᱛᱮ ᱜᱟᱵᱟᱱ ᱠᱚ, ᱢᱟᱱᱮ ᱳᱠᱟᱨ ᱛᱮ ᱥᱚᱵᱫᱚ ᱵᱚ ᱜᱟᱵᱟᱱᱟ, ᱵᱮᱱᱟᱣ ᱟᱵᱚ᱾ ᱟᱨ ᱚᱱᱟ ᱦᱤᱱᱫᱤ ᱛᱮ ᱟᱨ ᱥᱟᱱᱛᱟᱲᱤ ᱛᱮ ᱪᱮᱫ ᱞᱮᱠᱟ ᱵᱚᱱ ᱚᱞᱟ, ᱪᱮᱫ ᱞᱮᱠᱟ ᱵᱚᱱ ᱯᱟᱲᱦᱟᱣᱟ, ᱚᱱᱟ ᱛᱮᱦᱮᱧ ᱵᱚᱱ ᱪᱮᱫᱟ᱾ ᱫᱮᱞᱟ ᱛᱚᱵᱮ ᱱᱚᱣᱟ ᱵᱳᱨᱰ ᱨᱤᱧ ᱚᱞ ᱮᱫᱟ, ᱴᱷᱤᱠ ᱜᱮᱭᱟ᱾ ᱱᱚᱰᱮ ᱵᱳᱨᱰ ᱨᱤᱧ ᱚᱞ ᱟᱠᱟᱫᱼᱟ ᱵᱷᱳᱨ, ᱱᱚᱣᱟ ᱫᱚ ᱫᱮᱵᱽᱱᱟᱜᱚᱨᱤ ᱛᱮ ᱵᱷᱟᱥᱟ ᱛᱮᱧ ᱚᱞ ᱟᱠᱟᱫᱼᱟ ᱵᱷᱳᱨ᱾ ᱛᱟᱦᱞᱮ ᱱᱚᱣᱟ ᱫᱚ ᱪᱮᱫ ᱞᱮᱠᱟ ᱵᱚᱱ ᱵᱤᱥᱞᱮᱥᱚᱱ ᱞᱮᱠᱷᱟᱱ ᱪᱮᱫ ᱞᱮᱠᱟ ᱦᱩᱭᱩᱜᱼᱟ? ᱵᱷᱳᱨ ᱫᱚ ᱵᱷᱚ ᱡᱩᱠᱛᱚ ᱳᱠᱟᱨ ᱡᱩᱠᱛᱚ ᱨᱚ, ᱴᱷᱤᱠ ᱜᱮᱭᱟ᱾ ᱱᱚᱣᱟ ᱫᱚ ᱦᱩᱭᱱᱟ, ᱵᱤᱥᱞᱮᱥᱚᱱ ᱦᱩᱭᱱᱟ, ᱵᱷᱚ ᱡᱩᱠᱛᱚ ᱳ ᱡᱩᱠᱛᱚ ᱨᱚ, ᱱᱚᱣᱟ ᱫᱚ ᱵᱷᱳᱨ ᱦᱩᱭᱱᱟ, ᱴᱷᱤᱠ ᱜᱮᱭᱟ᱾ ᱥᱟᱱᱛᱟᱲ ᱛᱮ ᱪᱮᱫ ᱞᱮᱠᱟ ᱵᱚᱱ ᱚᱞᱟ ᱵᱷᱳᱨ ᱫᱚ? ᱚᱱᱟ ᱫᱚ ᱵᱷᱚ, ᱟᱞᱮ ᱵᱷᱚ ᱫᱚ ᱚᱱᱟ, ᱛᱟᱨᱯᱚᱨᱮ ᱳᱠᱟᱨ, ᱢᱟᱱᱮ ᱚᱱᱟᱴᱟᱜ, ᱚᱱᱟ ᱵᱚᱱ ᱞᱟᱜᱟᱣᱟ, ᱛᱟᱨᱯᱚᱨᱮ ᱨᱚ, ᱛᱚ ᱨᱚ᱾ ᱱᱚᱣᱟ ᱫᱚ, ᱟᱪᱪᱷᱟ, ᱱᱚᱣᱟ ᱫᱚ ᱱᱚᱰᱮ, ᱚᱱᱟ ᱫᱚ ᱦᱩᱭᱱᱟ ᱥᱟᱱᱛᱟᱲ ᱛᱮ ᱵᱷᱳᱨ, ᱴᱷᱤᱠ ᱜᱮᱭᱟ᱾ ᱚᱱᱠᱟ ᱜᱮ ᱞᱟᱛᱟᱨ ᱨᱮ ᱚᱞ ᱟᱠᱟᱱᱟ ᱨᱳᱜᱽ, ᱱᱚᱣᱟ ᱦᱚᱸ ᱚᱱᱠᱟ ᱜᱮ, ᱱᱚᱣᱟ ᱵᱚᱱ ᱵᱤᱥᱞᱮᱥᱚᱱᱟ, ᱨᱟᱹᱯᱩᱫᱟᱵᱚᱱ, ᱨᱚ ᱡᱩᱠᱛᱚ ᱳᱠᱟᱨ ᱡᱩᱠᱛᱚ ᱜᱚ, ᱴᱷᱤᱠ ᱜᱮᱭᱟ᱾ ᱥᱟᱱᱛᱟᱲᱤ ᱛᱮ ᱚᱱᱠᱟ ᱜᱮ ᱱᱚᱣᱟ ᱨᱚ ᱡᱩᱠᱛᱚ ᱳ, ᱢᱟᱱᱮ ᱦᱚᱸᱜᱼᱚ ᱱᱟᱴᱟᱜ ᱳ ᱡᱩᱠᱛᱚ ᱜᱚ, ᱥᱟᱱᱛᱟᱲ ᱛᱮ ᱦᱩᱭᱱᱟ ᱨᱳᱜᱽ, ᱴᱷᱤᱠ ᱜᱮᱭᱟ᱾ ᱚᱱᱠᱟ ᱜᱮ ᱱᱚᱣᱟ ᱫᱚ ᱫᱳᱥ, ᱱᱚᱣᱟ ᱚᱱᱠᱟ ᱜᱮᱵᱚᱱ ᱵᱤᱥᱞᱮᱥᱚᱱᱟ, ᱫᱚ ᱡᱩᱠᱛᱚ ᱳ ᱡᱩᱠᱛᱚ ᱢᱩᱨᱫᱷᱚᱱᱭᱚ ᱥᱚ, ᱴᱷᱤᱠ ᱜᱮᱭᱟ, ᱡᱩᱠᱛᱚ ᱳ ᱡᱩᱠᱛᱚ 20, ᱱᱚᱣᱟ ᱫᱚ ᱦᱩᱭᱱᱟ 10᱾ ᱴᱷᱤᱠ ᱜᱮᱭᱟ, ᱚᱱᱠᱟ ᱜᱮ ᱢᱮᱱᱟᱜᱼᱟ ᱰᱷᱳᱞ, ᱱᱚᱣᱟ ᱦᱚᱸ ᱰᱷᱳ, ᱱᱚᱣᱟ ᱵᱚᱱ ᱵᱤᱥᱞᱮᱥᱚᱱᱟ, ᱱᱚᱝᱠᱟ ᱵᱚᱱ ᱨᱟᱹᱯᱩᱫ ᱞᱮᱠᱷᱟᱡ ᱳᱠᱟᱨ ᱡᱩᱠᱛᱚ ᱞᱚ ᱪᱮᱫ ᱦᱩᱭᱱᱟ? ᱥᱟᱱᱛᱟᱲᱤ ᱛᱮ ᱪᱮᱫ ᱞᱮᱠᱟ? ᱰᱷᱚ, ᱰᱷᱚ ᱫᱚ ᱱᱚᱝᱠᱟ, ᱡᱩᱠᱛᱚ ᱳ, ᱡᱩᱠᱛᱚ ᱞᱚ, ᱰᱷᱳᱞ ᱦᱩᱭᱱᱟ ᱱᱚᱣᱟ ᱫᱚ᱾ ᱰᱷᱳᱞ᱾ ᱴᱷᱤᱠ ᱜᱮᱭᱟ? ᱚᱱᱠᱟ ᱥᱟᱱᱛᱟᱲᱤ ᱛᱮᱠᱚ ᱚᱞᱟ᱾ ᱴᱷᱤᱠ, ᱟᱨ ᱚᱱᱠᱟ ᱜᱮ ᱵᱟᱨᱭᱟ ᱯᱮᱭᱟ ᱵᱚᱱ ᱜᱟᱵᱟᱱᱟ᱾ ᱱᱚᱣᱟ ᱫᱚ ᱪᱳᱨ ᱠᱟᱱᱟ᱾ ᱛᱟᱦᱞᱮ ᱱᱚᱣᱟ ᱪᱮᱫ ᱞᱮᱠᱟ ᱵᱚ ᱨᱟᱹᱯᱩᱫᱟ? ᱱᱚᱣᱟ ᱵᱚ ᱨᱟᱹᱯᱩᱫ ᱞᱮᱠᱷᱟᱱ ᱪᱮᱫ ᱞᱮᱠᱟ ᱦᱩᱭᱩᱜᱼᱟ? ᱪᱳᱨ ᱫᱚ ᱪᱚ ᱡᱩᱠᱛᱚ ᱳᱠᱟᱨ ᱡᱩᱠᱛᱚ ᱨᱚ᱾ ᱴᱷᱤᱠ ᱜᱮᱭᱟ? ᱴᱷᱤᱠ ᱚᱱᱠᱟ ᱜᱮ ᱥᱟᱱᱛᱟᱲᱤ ᱛᱮᱦᱚᱸ ᱱᱚᱣᱟ ᱫᱚ ᱪᱚ ᱠᱟᱱᱟ, ᱱᱚᱣᱟ ᱫᱚ ᱳ ᱠᱟᱱᱟ, ᱢᱟᱱᱮ ᱱᱚᱣᱟ ᱨᱮᱭᱟᱜ ᱳ, ᱱᱚᱣᱟ ᱫᱚ ᱤᱨ᱾ ᱴᱷᱤᱠ ᱜᱮᱭᱟ? ᱱᱚᱣᱟ ᱫᱚ ᱦᱩᱭᱱᱟ ᱪᱚ᱾ ᱪᱚ᱾ ᱴᱷᱤᱠ ᱜᱮᱭᱟ? ᱴᱷᱤᱠ ᱚᱱᱠᱟ ᱜᱮ ᱱᱚᱣᱟ ᱫᱚ ᱞᱳᱨ ᱠᱟᱱᱟ᱾ ᱱᱚᱣᱟ ᱦᱚᱸ ᱚᱱᱠᱟ ᱜᱮᱵᱚᱱ ᱨᱟᱹᱯᱩᱫᱟ᱾ ᱞᱚ ᱡᱩᱠᱛᱚ ᱳ ᱡᱩᱠᱛᱚ ᱨᱚ᱾ ᱴᱷᱤᱠ ᱜᱮᱭᱟ? ᱛᱟᱨᱯᱚᱨᱮ ᱞᱚ, ᱛᱟᱨᱯᱚᱨᱮ ᱳᱠᱟᱨ, ᱱᱚᱣᱟ ᱳᱠᱟᱨ, ᱱᱚᱣᱟ ᱨᱮᱭᱟᱜ ᱱᱚᱣᱟ ᱳᱠᱟᱨ, ᱛᱟᱨᱯᱚᱨᱮ ᱵᱚ, ᱱᱚᱣᱟ ᱨᱮᱭᱟᱜ ᱵᱚ ᱵᱚ ᱚᱞᱟ ᱥᱟᱱᱛᱟᱲᱤ ᱛᱮ, ᱵᱚ ᱫᱚ ᱱᱚᱝᱠᱟ, ᱞᱚ ᱦᱩᱭᱱᱟ᱾ ᱴᱷᱤᱠ ᱜᱮᱭᱟ? ᱞᱚ, ᱞᱚ ᱦᱩᱭᱱᱟ᱾ ᱴᱷᱤᱠ ᱜᱮᱭᱟ? ᱚᱱᱟ ᱫᱚ ᱰᱷᱳᱞ ᱠᱟᱱᱟ᱾ ᱛᱟᱦᱞᱮ ᱰᱷᱳᱞ ᱫᱚ ᱪᱮᱫ ᱞᱮᱠᱟ ᱵᱚᱱ ᱚᱞᱟ? ᱱᱚᱣᱟ ᱚᱱᱠᱟ ᱜᱮᱵᱚᱱ ᱨᱟᱹᱯᱩᱫᱟ, ᱰᱷᱳᱞ᱾ ᱴᱷᱤᱠ ᱜᱮᱭᱟ? ᱡᱩᱠᱛᱚ ᱳᱠᱟᱨ ᱡᱩᱠᱛᱚ ᱞᱚ᱾ ᱴᱷᱤᱠ ᱜᱮᱭᱟ? ᱰᱷᱚ ᱫᱚ ᱥᱟᱱᱛᱟᱲᱤ ᱛᱮᱫᱚ ᱪᱮᱫ ᱞᱮᱠᱟ? ᱰᱷᱚ ᱡᱩᱠᱛᱚ ᱦᱚ ᱡᱩᱠᱛᱚ ᱳ ᱡᱩᱠᱛᱚ ᱞᱚ᱾ ᱴᱷᱤᱠ ᱜᱮᱭᱟ? ᱰᱷᱳᱞ ᱥᱟᱱᱛᱟᱲᱤ ᱛᱮ᱾ ᱱᱚᱣᱟ ᱫᱚ ᱦᱩᱭᱩᱜ ᱠᱟᱱᱟ ᱵᱳᱞ᱾ ᱱᱚᱣᱟ ᱦᱚᱸ ᱚᱱᱠᱟ ᱜᱮᱵᱚ ᱨᱟᱹᱯᱩᱫᱟ᱾ ᱞᱟᱦᱟ ᱛᱮᱵᱚ ᱨᱟᱹᱯᱩᱫ ᱞᱮᱜᱮ᱾ ᱚ ᱡᱩᱠᱛᱚ ᱳ ᱡᱩᱠᱛᱚ ᱞᱚ᱾ ᱥᱟᱱᱛᱟᱲᱤ ᱛᱮᱫᱚ ᱪᱮᱫ ᱞᱮᱠᱟ ᱵᱚ ᱚᱞᱟ? ᱡᱚᱛᱚ ᱱᱚᱣᱟ ᱨᱮᱭᱟᱜ ᱚᱠᱟ ᱨᱮᱭᱟᱜ ᱫᱚ ᱪᱮᱫ ᱦᱩᱭᱩᱜᱼᱟ? ᱵᱩᱨᱩ, ᱵᱩᱨᱩ, ᱴᱷᱤᱠ ᱜᱮᱭᱟ᱾ ᱤᱱᱟᱹ ᱛᱟᱭᱚᱢ ᱟᱨᱦᱚᱸ ᱵᱟᱨᱭᱟ ᱯᱮᱭᱟ ᱵᱚᱱ ᱧᱮᱞ ᱞᱮᱜᱮ ᱜᱟᱵᱟᱱ ᱠᱚ ᱪᱮᱫ ᱞᱮᱠᱟ ᱵᱚ ᱚᱞᱟ᱾ ᱱᱚᱣᱟ ᱫᱚ ᱪᱳᱨ ᱦᱩᱭᱱᱟ, ᱱᱚᱣᱟ ᱫᱚ ᱞᱳᱵᱷ ᱦᱩᱭᱱᱟ, ᱱᱚᱣᱟ ᱫᱚ ᱵᱳᱞ ᱦᱩᱭᱱᱟ, ᱱᱚᱣᱟ ᱫᱚ ᱵᱳᱞ ᱦᱩᱭᱱᱟ᱾ ᱦᱮᱸ, ᱤᱱᱟᱹ ᱛᱟᱭᱚᱢ ᱟᱨᱚ ᱵᱟᱨᱭᱟ ᱯᱮᱭᱟ ᱵᱚᱱ, ᱱᱤᱛ ᱫᱚ ᱯᱮᱭᱟ ᱚᱠᱠᱷᱚᱨ ᱛᱮᱵᱚ ᱜᱟᱵᱟᱱᱟ, ᱯᱮᱭᱟ ᱚᱠᱠᱷᱚᱨ ᱛᱮ ᱜᱟᱵᱟᱱ, ᱴᱷᱤᱠ ᱜᱮᱭᱟ᱾ ᱳ ᱟᱠᱟᱨ ᱡᱳᱜᱽ ᱠᱟᱛᱮ ᱜᱮ ᱯᱮ ᱚᱠᱠᱷᱚᱨ ᱛᱮ ᱜᱟᱵᱟᱱ ᱠᱚ, ᱢᱟᱱᱮ ᱥᱚᱵᱫᱚ ᱵᱚ ᱵᱮᱱᱟᱣᱟ ᱯᱮᱭᱟ ᱚᱠᱠᱷᱚᱨ ᱛᱮ᱾ ᱱᱚᱣᱟ ᱫᱚ ᱨᱳᱦᱚᱱ ᱠᱟᱱᱟ᱾ ᱨᱳᱦᱚᱱ ᱫᱚ ᱪᱮᱫ ᱞᱮᱠᱟ? ᱛᱟᱦᱞᱮ ᱱᱚᱣᱟ ᱵᱚᱱ ᱵᱤᱥᱞᱮᱥᱚᱱᱟ᱾ ᱨᱚ ᱡᱩᱠᱛᱚ ᱳᱠᱟᱨ ᱡᱩᱠᱛᱚ ᱦᱚ ᱡᱩᱠᱛᱚ ᱱᱚ᱾ ᱴᱷᱤᱠ ᱜᱮᱭᱟ, ᱱᱚᱣᱟ ᱫᱚ ᱨᱳᱦᱚᱱ, ᱱᱚᱣᱟ ᱫᱚ ᱨᱳᱦᱚᱱ᱾ ᱴᱷᱤᱠ ᱜᱮᱭᱟ, ᱥᱟᱱᱛᱟᱲ ᱛᱮ ᱪᱮᱫ ᱞᱮᱠᱟ ᱵᱚᱱ, ᱨᱚ ᱫᱚ ᱤᱨ ᱠᱟᱱᱟ, ᱡᱩᱠᱛᱚ ᱳ ᱢᱟᱱᱮ ᱚᱱᱟᱴᱟᱜ ᱳᱠᱟᱨ, ᱱᱚᱣᱟ ᱳ ᱢᱟᱱᱮ ᱦᱚ, ᱦᱚ ᱡᱩᱠᱛᱚ ᱱᱚ᱾ ᱟᱪᱪᱷᱟ, ᱨᱳᱦᱚᱱ᱾ ᱟᱪᱪᱷᱟ, ᱚᱸᱰᱮ ᱫᱚ ᱚ ᱵᱚ ᱞᱟᱜᱟᱣᱟ, ᱡᱩᱠᱛᱚ ᱚ ᱱᱚ, ᱚᱱᱟ ᱦᱚᱸ ᱚᱱᱟ ᱱᱚ, ᱴᱷᱤᱠ ᱜᱮᱭᱟ᱾ ᱚᱸᱰᱮ ᱫᱚ ᱪᱮᱫᱟᱜ ᱚᱧ ᱞᱟᱜᱟᱣ ᱠᱮᱫᱟ? ᱡᱮᱦᱮᱛᱩ ᱦᱚ ᱪᱮᱫᱠᱟ ᱩᱪᱪᱟᱨᱚᱱ ᱠᱟᱱᱟ, ᱦᱚ, ᱦᱚ᱾ ᱡᱮᱢᱚᱱ ᱱᱚᱣᱟ ᱢᱚᱛᱚ ᱜᱮ ᱡᱩᱫᱤᱧ ᱚᱞᱟ, ᱛᱟᱦᱚᱞᱮ ᱠᱷᱟᱡ ᱫᱚ ᱦᱚ ᱫᱚ ᱢᱟᱱᱮ ᱯᱩᱨᱟᱹ ᱫᱚ ᱥᱚᱢᱯᱩᱨᱱᱚ ᱫᱚ ᱵᱟᱭ ᱩᱪᱪᱟᱨᱚᱱᱚᱜ ᱠᱟᱱᱟ ᱦᱚ ᱫᱚ᱾ ᱚᱱᱟᱛᱮ ᱛᱮ ᱚᱧ ᱞᱟᱜᱟᱣ ᱠᱮᱫᱟ, ᱴᱷᱤᱠ ᱜᱮᱭᱟ᱾ ᱛᱟᱦᱚᱞᱮ ᱱᱚᱣᱟ ᱫᱚ ᱪᱮᱫ ᱞᱮᱠᱟ ᱵᱚ ᱚᱞᱟ ᱱᱚᱰᱮ? ᱨᱚᱦᱚᱱ ᱫᱚ ᱨᱚ, ᱦᱚ, ᱚᱱᱠᱟ ᱵᱚ ᱚᱞᱟ ᱨᱚᱦᱚᱱ ᱥᱟᱱᱛᱟᱲᱤ ᱛᱮᱫᱚ, ᱴᱷᱤᱠ ᱜᱮᱭᱟ᱾ ᱥᱟᱱᱛᱟᱲ ᱛᱮ ᱨᱚᱦᱚᱱ ᱫᱚ ᱱᱚᱝᱠᱟ, ᱫᱮᱵᱽᱱᱟᱜᱚᱨᱤ ᱛᱮᱫᱚ ᱨᱚᱦᱚᱱ ᱫᱚ ᱱᱚᱝᱠᱟ, ᱴᱷᱤᱠ ᱜᱮᱭᱟ᱾ ᱵᱷᱳᱡᱚᱱ ᱦᱚᱸ ᱚᱱᱠᱟ ᱜᱮ, ᱵᱷᱳᱡᱚᱱ ᱦᱚᱸ, ᱚᱱᱟ ᱦᱚᱸ ᱚᱱᱠᱟ ᱜᱮᱵᱚ ᱚᱞᱟ, ᱵᱷᱚ ᱡᱩᱠᱛᱚ ᱳ ᱠᱟᱨ ᱡᱩᱠᱛᱚ ᱡᱚ ᱡᱩᱠᱛᱚ ᱡᱚ᱾ ᱡᱩᱠᱛᱚ ᱱᱚ᱾ ᱟᱪᱪᱷᱟ, ᱱᱚᱰᱮ ᱟᱨ ᱱᱟᱥᱮᱱᱟᱜ ᱵᱚᱱ ᱚᱞ ᱠᱟᱜ ᱵᱮᱥᱚᱜᱼᱟ᱾ ᱪᱚ, ᱚ, ᱚ ᱡᱩᱠᱛᱚ ᱱᱚ, ᱱᱚ᱾ ᱴᱷᱤᱠ ᱜᱮᱭᱟ, ᱱᱚᱰᱮ ᱦᱚᱸ ᱚᱱᱠᱟ ᱜᱮ ᱚ, ᱚ ᱡᱩᱠᱛᱚ ᱱᱚ᱾ ᱴᱷᱤᱠ ᱜᱮᱭᱟ, ᱚᱱᱠᱟ ᱵᱚ ᱚᱞᱟ᱾ ᱛᱟᱦᱚᱞᱮ ᱪᱮᱫ ᱱᱚᱣᱟ ᱫᱚ ᱦᱩᱭᱱᱟ? ᱵᱷᱚ ᱱᱚᱝᱠᱟ ᱡᱩᱠᱛᱚ ᱩ, ᱱᱚᱜᱼᱚ ᱱᱚᱣᱟ ᱨᱮᱭᱟᱜ ᱫᱚ ᱡᱚ, ᱡᱚ, ᱱᱚᱣᱟ ᱫᱚ ᱚ ᱠᱟᱱᱟ, ᱱᱚᱣᱟ ᱫᱚ ᱫᱚᱱᱛᱚ ᱱᱚ᱾ ᱴᱷᱤᱠ ᱜᱮᱭᱟ, ᱛᱟᱦᱚᱞᱮ ᱪᱮᱫ ᱞᱮᱠᱟ ᱦᱩᱭᱱᱟ? ᱵᱷᱳᱡᱚᱱ, ᱱᱚᱝᱠᱟ ᱱᱚᱣᱟ ᱫᱚ ᱵᱷᱳᱡᱚᱱ ᱦᱩᱭᱱᱟ᱾ ᱴᱷᱤᱠ ᱜᱮᱭᱟ, ᱱᱚᱣᱟ ᱦᱚᱸ ᱢᱳᱦᱚᱱ, ᱢᱳᱦᱚᱱ ᱫᱚ ᱢᱤᱫ ᱦᱚᱲᱟᱜ ᱧᱩᱛᱩᱢ, ᱢᱚ ᱡᱩᱠᱛᱚ ᱩᱠᱟᱨ ᱡᱩᱠᱛᱚ ᱦᱚ ᱡᱩᱠᱛᱚ ᱚ ᱡᱩᱠᱛᱚ ᱱᱚ᱾ ᱴᱷᱤᱠ ᱜᱮᱭᱟ, ᱥᱟᱱᱛᱟᱲ ᱛᱮ ᱱᱚᱝᱠᱟ ᱜᱮᱵᱚ ᱚᱞᱟ᱾ ᱱᱚᱣᱟ ᱫᱚ ᱢᱚ ᱠᱟᱱᱟ, ᱢᱚ ᱫᱚ ᱱᱚᱝᱠᱟ ᱵᱚ ᱚᱞᱟ᱾ ᱱᱚᱣᱟ ᱫᱚ ᱩ ᱫᱚ ᱚᱱᱟ ᱨᱮᱭᱟᱜ ᱩ ᱱᱚᱝᱠᱟ ᱵᱚ ᱚᱞᱟ᱾ ᱱᱚᱣᱟ ᱫᱚ ᱦᱚ ᱫᱚ ᱚᱱᱠᱟ ᱵᱚ ᱚᱞᱟ, ᱚᱱᱠᱟ᱾ ᱚ ᱡᱩᱠᱛᱚ ᱚ ᱡᱩᱠᱛᱚ ᱫᱚᱱᱛᱚ ᱱᱚ᱾ ᱱᱚᱣᱟ ᱫᱚ ᱢᱳᱦᱚᱱ ᱦᱩᱭᱱᱟ᱾ ᱪᱮᱫ? ᱢᱳᱦᱚᱱ ᱦᱩᱭᱱᱟ᱾ ᱢᱳᱦᱚᱱ ᱦᱩᱭᱱᱟ᱾ ᱴᱷᱤᱠ ᱜᱮᱭᱟ, ᱥᱟᱱᱛᱟᱲᱤ ᱛᱮ ᱱᱚᱣᱟ ᱫᱚ ᱢᱳᱦᱚᱱ ᱦᱩᱭᱱᱟ᱾ ᱴᱷᱤᱠ ᱜᱮᱭᱟ, ᱚᱥᱚ ᱢᱮᱱᱟᱜᱼᱟ᱾ ᱱᱚᱣᱟ ᱚᱱᱠᱟ ᱜᱮᱵᱚᱱ ᱨᱟᱹᱯᱩᱫᱟ, ᱵᱤᱥᱞᱮᱥᱚᱱ ᱟᱵᱚᱱ᱾ ᱚ ᱡᱩᱠᱛᱚ᱾ ᱛᱟᱞᱮ ᱵᱚᱥᱥᱚ, ᱱᱚᱣᱟ ᱫᱚ ᱛᱟᱞᱮ ᱵᱚᱥᱥᱚ ᱡᱩᱠᱛᱚ ᱩᱠᱟᱨ ᱡᱩᱠᱛᱚ ᱠᱚ᱾ ᱴᱷᱤᱠ ᱜᱮᱭᱟ᱾ ᱟᱨ ᱥᱟᱱᱛᱟᱲ ᱛᱮ ᱪᱮᱫ ᱞᱮᱠᱟ ᱵᱚ ᱚᱞᱟ? ᱱᱚᱣᱟ ᱫᱚ ᱚ ᱠᱟᱱᱟ, ᱚ ᱫᱚ ᱱᱚᱝᱠᱟ, ᱛᱟᱞᱮ ᱵᱚᱥᱥᱚ ᱨᱮᱭᱟᱜ ᱫᱚ ᱤᱥ ᱱᱚᱝᱠᱟ, ᱩ ᱡᱩᱠᱛᱚ ᱠᱚ᱾ ᱴᱷᱤᱠ ᱜᱮᱭᱟ, ᱱᱚᱣᱟ ᱫᱚ ᱚᱥᱳᱠ ᱦᱩᱭᱱᱟ᱾ ᱫᱮᱵᱽᱱᱟᱜᱚᱨᱤ ᱛᱮᱫᱚ ᱱᱚᱝᱠᱟ ᱚᱥᱳᱠ ᱵᱚ ᱚᱞ ᱠᱮᱫᱟ, ᱥᱟᱱᱛᱟᱲ ᱛᱮᱫᱚ ᱚᱥᱳᱠ ᱫᱚ ᱱᱚᱝᱠᱟ ᱵᱚ ᱚᱞᱟ, ᱚᱥᱳᱠ᱾ ᱴᱷᱤᱠ ᱜᱮᱭᱟ, ᱛᱟᱨᱯᱚᱨᱮ ᱱᱚᱣᱟ ᱫᱚ ᱪᱮᱫ ᱠᱟᱱᱟ? ᱱᱚᱣᱟ ᱫᱚ ᱜᱳᱯᱚᱱ᱾ ᱜᱳᱯᱚᱱ ᱦᱚᱸ ᱚᱱᱠᱟ ᱜᱮᱵᱚ ᱵᱤᱥᱞᱮᱥᱚᱱ, ᱜᱳ ᱡᱩᱠᱛᱚ ᱳᱠᱟᱨ ᱡᱩᱠᱛᱚ ᱯᱚ ᱡᱩᱠᱛᱚ ᱚ ᱡᱩᱠᱛᱚ ᱱᱚ᱾ ᱫᱚ ᱥᱟᱱᱛᱟᱲᱤ ᱛᱮ ᱪᱮᱫ ᱞᱮᱠᱟ ᱵᱚ ᱚᱞᱟ ᱱᱟᱦᱟᱜ, ᱚᱱᱠᱟ ᱜᱮ᱾ ᱜᱚ ᱫᱚ ᱱᱚᱝᱠᱟ, ᱩᱠᱟᱨ ᱫᱚ ᱱᱚᱝᱠᱟ, ᱯᱚ ᱫᱚ ᱱᱚᱝᱠᱟ, ᱚ, ᱱᱚᱣᱟ ᱨᱮᱭᱟᱜ ᱚ ᱫᱚ ᱱᱚᱝᱠᱟ, ᱚᱱᱟ ᱫᱚ ᱫᱚᱱᱛᱚ ᱱᱚ ᱫᱚ ᱱᱚᱝᱠᱟ᱾ ᱪᱮᱫᱠᱟ ᱠᱚ ᱚᱞᱟ? ᱚᱱᱟ ᱫᱚ ᱞᱚᱯᱚᱱ ᱦᱩᱭᱱᱟ᱾ ᱴᱷᱤᱠ ᱜᱮᱭᱟ᱾ ᱟᱫᱚ ᱨᱚᱦᱩᱱ, ᱟᱫᱚ ᱥᱟᱱᱛᱟᱲᱤ ᱛᱮ ᱨᱚᱦᱩᱱ ᱚᱞ ᱟᱠᱟᱫ ᱱᱚᱝᱠᱟ᱾ ᱟᱫᱚ ᱵᱷᱳᱡᱚᱱ, ᱫᱮᱵᱽᱱᱟᱜᱚᱨᱤ ᱛᱮ ᱵᱷᱳᱡᱚᱱ ᱚᱞ ᱟᱠᱟᱱᱟ, ᱥᱟᱱᱛᱟᱲᱤ ᱛᱮ ᱱᱚᱝᱠᱟ᱾ ᱚᱸᱰᱮ ᱵᱤᱥᱞᱮᱥᱚᱱ, ᱚᱱᱠᱟ ᱵᱤᱥᱞᱮᱥᱚᱱ ᱠᱷᱟᱡ ᱫᱮᱵᱽᱱᱟᱜᱚᱨᱤ ᱛᱮ, ᱥᱟᱱᱛᱟᱲᱤ ᱛᱮ᱾ ᱢᱳᱦᱚᱱ ᱦᱚᱸ ᱚᱱᱠᱟ ᱜᱮ ᱨᱟᱹᱯᱩᱫ ᱟᱠᱟᱱᱟ, ᱥᱟᱱᱛᱟᱲᱤ ᱛᱮ ᱚᱱᱠᱟ ᱜᱮ ᱨᱟᱹᱯᱩᱫ ᱟᱠᱟᱱᱟ, ᱵᱤᱥᱞᱮᱥᱚᱱ ᱟᱠᱟᱱᱟ, ᱴᱷᱤᱠ ᱚᱱᱠᱟ ᱜᱮ᱾ ᱚᱥᱳᱠ ᱦᱚᱸ ᱴᱷᱤᱠ ᱚᱱᱠᱟ ᱜᱮ, ᱜᱚᱯᱚᱱ ᱦᱚᱸ ᱚᱱᱠᱟ ᱜᱮ, ᱟᱨ ᱱᱚᱝᱠᱟ ᱜᱮ ᱟᱨ ᱢᱤᱫ ᱵᱟᱨᱭᱟ ᱧᱮᱞ ᱞᱟᱹᱜᱤᱫ᱾ ᱪᱳᱠᱳᱨ, ᱛᱟᱦᱞᱮ ᱱᱚᱣᱟ ᱦᱚᱸ ᱚᱱᱠᱟ ᱜᱮᱵᱚ ᱵᱤᱥᱞᱮᱥᱚᱱᱟ᱾ ᱪᱚ ᱡᱩᱠᱛᱚ ᱳᱠᱟᱨ ᱡᱩᱠᱛᱚ ᱠᱚ ᱡᱩᱠᱛᱚ ᱚ ᱡᱩᱠᱛᱚ ᱨᱚ᱾ ᱪᱮᱫᱟᱜ ᱱᱚᱰᱮ ᱚ ᱦᱚᱸ? ᱡᱮᱦᱮᱛᱩ ᱠᱚ ᱥᱟᱞᱟᱜ ᱛᱮ ᱪᱮᱫ ᱞᱮᱠᱟ ᱨᱟᱦᱟ ᱟᱲᱟᱝ ᱞᱮᱠᱟ ᱟᱹᱭᱠᱟᱹᱜ ᱠᱟᱱᱟ, ᱠᱚ ᱞᱮᱠᱟ, ᱠᱚ, ᱠᱚ ᱡᱩᱠᱛᱚ ᱚ ᱟᱲᱟᱝᱚᱜ ᱠᱟᱱᱟ, ᱴᱷᱤᱠ ᱜᱮᱭᱟ, ᱚᱱᱟ ᱦᱚᱛᱮᱡ ᱛᱮ ᱚᱱᱟ ᱫᱚ ᱚᱞ ᱟᱠᱟᱱᱟ, ᱴᱷᱤᱠ ᱜᱮᱭᱟ᱾ ᱥᱟᱱᱛᱟᱲᱤ ᱛᱮ ᱪᱚ ᱫᱚ ᱪᱮᱫ ᱞᱮᱠᱟ ᱵᱚ ᱚᱞᱟ? ᱱᱚᱝᱠᱟ, ᱩ ᱫᱚ ᱱᱚᱝᱠᱟ, ᱠᱚ ᱫᱚ ᱱᱚᱝᱠᱟ ᱵᱚ ᱚᱞᱟ, ᱚ ᱫᱚ ᱱᱚᱝᱠᱟ ᱟᱨ ᱨᱚ ᱫᱚ ᱱᱚᱝᱠᱟ, ᱴᱷᱤᱠ ᱜᱮᱭᱟ᱾ ᱥᱟᱱᱛᱟᱲᱤ ᱛᱮ ᱱᱚᱣᱟ ᱫᱚ ᱪᱳᱠᱳᱨ ᱦᱩᱭᱱᱟ, ᱱᱚᱝᱠᱟ ᱪᱳᱠᱳᱨ᱾ ᱱᱚᱣᱟ ᱫᱚ ᱥᱟᱱᱛᱟᱲᱤ ᱛᱮ ᱪᱳᱠᱳᱨ ᱦᱩᱭᱱᱟ᱾ ᱴᱷᱤᱠ ᱜᱮᱭᱟ, ᱱᱚᱣᱟ ᱫᱚ ᱠᱳᱢᱚᱞ ᱠᱟᱱᱟ᱾ ᱟᱪᱪᱷᱟ, ᱠᱳᱢᱚᱞ ᱱᱚᱣᱟ ᱵᱚ ᱵᱤᱥᱞᱮᱥᱚᱱ ᱞᱮᱠᱷᱟᱱ ᱪᱮᱫ ᱞᱮᱠᱟ ᱦᱩᱭᱩᱜᱼᱟ? ᱠᱚ ᱡᱩᱠᱛᱚ ᱳᱠᱟᱨ ᱡᱩᱠᱛᱚ ᱢᱚ ᱡᱩᱠᱛᱚ ᱚ ᱡᱩᱠᱛᱚ ᱞᱚ᱾ ᱟᱪᱪᱷᱟ, ᱞᱚ᱾ ᱟᱪᱪᱷᱟ᱾ ᱴᱷᱤᱠ ᱜᱮᱭᱟ᱾ ᱥᱟᱱᱛᱟᱲᱤ ᱛᱮ ᱪᱮᱫ ᱞᱮᱠᱟ ᱵᱚᱱ ᱚᱞᱟ? ᱠᱚ ᱫᱚ ᱱᱚᱝᱠᱟ, ᱳᱠᱟᱨ ᱵᱚ ᱚᱞᱟ, ᱱᱚᱣᱟ ᱨᱮᱭᱟᱜ ᱳᱠᱟᱨ᱾ ᱢᱚ ᱫᱚ ᱱᱚᱝᱠᱟ ᱵᱚ ᱚᱞᱟ, ᱚ ᱫᱚ ᱪᱮᱫ ᱞᱮᱠᱟ ᱵᱚ ᱚᱞᱟ? ᱱᱚᱝᱠᱟ᱾ ᱟᱨ ᱞᱚ ᱫᱚ ᱱᱚᱝᱠᱟ, ᱴᱷᱤᱠ ᱜᱮᱭᱟ᱾ ᱱᱚᱣᱟ ᱫᱚ ᱠᱚᱢᱚᱞ ᱦᱩᱭᱱᱟ, ᱠᱚᱢᱚᱞ, ᱠᱚᱢᱚᱞ, ᱴᱷᱤᱠ ᱜᱮᱭᱟ᱾ ᱱᱚᱣᱟ ᱫᱚ ᱚᱵᱳᱫᱷ ᱠᱟᱱᱟ, ᱡᱟᱦᱟᱸᱭᱟᱜ ᱫᱚ ᱵᱳᱫᱷ ᱵᱟᱹᱱᱩᱜᱼᱟ, ᱚᱵᱳᱫᱷ᱾ ᱛᱟᱦᱞᱮ ᱱᱚᱣᱟ ᱵᱚ ᱵᱤᱥᱞᱮᱥᱚᱱᱟ, ᱚ, ᱵᱚ, ᱛᱟᱨᱯᱚᱨᱮ ᱚᱠᱟᱨ, ᱛᱟᱨᱯᱚᱨᱮ ᱫᱷᱚ᱾ ᱴᱷᱤᱠ ᱜᱮᱭᱟ, ᱥᱟᱱᱛᱟᱲᱤ ᱛᱮ ᱪᱤᱠᱟ, ᱚ ᱫᱚ ᱪᱮᱫ ᱞᱮᱠᱟ ᱵᱚ ᱚᱞᱟ? ᱚ ᱫᱚ ᱱᱚᱝᱠᱟ, ᱵᱚ ᱫᱚ ᱱᱚᱝᱠᱟ ᱵᱚ ᱚᱞᱟ, ᱩ, ᱱᱚᱣᱟ ᱨᱮᱭᱟᱜ ᱩᱠᱟᱨ ᱨᱮᱭᱟᱜ ᱩ, ᱫᱷᱚ ᱫᱚ ᱩ ᱟᱨ ᱚᱦᱚ ᱢᱮᱥᱟ ᱠᱟᱛᱮ ᱫᱷᱚ ᱦᱩᱭᱱᱟ᱾ ᱴᱷᱤᱠ ᱜᱮᱭᱟ, ᱛᱟᱦᱞᱮ ᱪᱮᱫ ᱞᱮᱠᱟ ᱵᱚ ᱚᱞᱟ? ᱚ, ᱵᱳᱫᱷ᱾ ᱚᱱᱟ ᱫᱚ ᱥᱟᱱᱛᱟᱲ ᱛᱮ ᱚᱵᱳᱫᱷ ᱦᱩᱭᱱᱟ᱾ ᱴᱷᱤᱠ ᱜᱮᱭᱟ, ᱚᱱᱠᱟᱜᱮ ᱥᱩᱵᱳᱫᱷ ᱫᱚ ᱢᱤᱫᱴᱮᱱ ᱧᱩᱛᱩᱢ ᱠᱟᱱᱟ, ᱥᱩᱵᱳᱫᱷ᱾ ᱛᱟᱦᱞᱮ ᱥᱚ, ᱴᱷᱤᱠ ᱜᱮᱭᱟ, ᱛᱟᱨᱯᱚᱨᱮ ᱩᱠᱟᱨ ᱵᱚ ᱚᱞᱟ᱾ ᱟᱪᱪᱷᱟ, ᱤᱧ ᱫᱚ ᱩᱠᱟᱨ ᱨᱮᱭᱟᱜ ᱢᱟᱛᱨᱟ ᱜᱤᱧ ᱚᱞ ᱫᱟ᱾ ᱦᱮᱸ, ᱵᱚ ᱡᱩᱠᱛᱚ ᱩᱠᱟᱨ ᱡᱩᱠᱛᱚ ᱫᱚ ᱠᱟᱱᱟ ᱱᱚᱣᱟ ᱫᱚ᱾ ᱴᱷᱤᱠ ᱜᱮᱭᱟ, ᱱᱚᱣᱟ ᱫᱚ ᱫᱚ᱾ ᱴᱷᱤᱠ ᱜᱮᱭᱟ, ᱛᱟᱦᱞᱮ ᱱᱚᱣᱟ ᱫᱚ ᱥᱟᱱᱛᱟᱲ ᱛᱮᱫᱚ ᱥᱚ ᱫᱚ ᱱᱚᱝᱠᱟ ᱵᱚ ᱚᱞᱟ, ᱥᱟᱱᱛᱟᱲ ᱛᱮ ᱩᱠᱟᱨ ᱫᱚ ᱪᱮᱫ ᱞᱮᱠᱟ ᱵᱚ ᱚᱞᱟ? ᱱᱚᱝᱠᱟ᱾ ᱵᱚ, ᱱᱚᱣᱟ ᱫᱚ ᱵᱚ ᱠᱟᱱᱟ, ᱵᱚ ᱫᱚ ᱱᱚᱝᱠᱟ ᱵᱚ ᱚᱞᱟ, ᱩᱠᱟᱨ, ᱱᱚᱣᱟ ᱫᱚ ᱫᱚ᱾ ᱥᱩᱵᱳᱫᱷ ᱦᱩᱭᱱᱟ, ᱥᱩᱵᱳᱫᱷ ᱱᱚᱝᱠᱟ ᱦᱩᱭᱱᱟ, ᱥᱩᱵᱳᱫᱷ᱾ ᱱᱚᱣᱟ ᱫᱚ ᱥᱩᱵᱳᱫᱷ ᱦᱩᱭᱱᱟ ᱥᱟᱱᱛᱟᱲ ᱛᱮ᱾ ᱴᱷᱤᱠ ᱜᱮᱭᱟ, ᱱᱚᱣᱟ ᱫᱚ ᱡᱩᱜᱚᱫ, ᱥᱟᱱᱛᱟᱲᱤ ᱛᱮ ᱱᱚᱣᱟ ᱡᱩᱜᱚᱫ ᱫᱚ ᱱᱚᱝᱠᱟ ᱵᱚ ᱚᱞ ᱠᱮᱜᱼᱟ᱾ ᱱᱚᱰᱮ ᱫᱚ ᱵᱤᱥᱞᱮᱥᱚᱱ ᱟᱠᱟᱫᱼᱟ ᱵᱚ ᱱᱚᱝᱠᱟ ᱡᱩᱜᱚᱫ, ᱠᱚᱢᱚᱞ ᱵᱚ ᱚᱞ ᱟᱠᱟᱫᱼᱟ, ᱠᱚᱢᱚᱞ ᱫᱚ ᱱᱚᱝᱠᱟ ᱵᱤᱥᱞᱮᱥᱚᱱ ᱦᱩᱭᱱᱟ᱾ ᱛᱟᱨᱯᱚᱨ ᱚᱱᱟ ᱵᱚ ᱱᱚᱝᱠᱟ ᱥᱟᱱᱛᱟᱲᱤ ᱛᱮᱦᱚᱸ ᱱᱚᱝᱠᱟ ᱠᱚᱢᱚᱞ ᱵᱚᱱ ᱚᱞ ᱠᱮᱜᱼᱟ, ᱚᱸᱰᱮ ᱵᱚ ᱥᱟᱱᱛᱟᱲᱤ ᱛᱮᱵᱚᱱ ᱵᱤᱥᱞᱮᱥᱚᱱ ᱟᱠᱟᱫᱼᱟ᱾ ᱚᱵᱳᱫᱷ ᱵᱚᱱ ᱚᱞ ᱟᱠᱟᱫᱼᱟ, ᱚᱵᱳᱫᱷ ᱫᱚ ᱱᱚᱝᱠᱟ ᱵᱤᱥᱞᱮᱥᱚᱱ ᱟᱠᱟᱱᱟ᱾ ᱴᱷᱤᱠ ᱜᱮᱭᱟ, ᱥᱟᱱᱛᱟᱲᱤ ᱛᱮ ᱚᱵᱳᱫᱷ ᱫᱚ ᱱᱚᱝᱠᱟ ᱵᱤᱥᱞᱮᱥᱚᱱ ᱠᱟᱜᱼᱟ ᱵᱚᱱ ᱱᱚᱝᱠᱟ ᱥᱩᱵᱳᱫᱷ᱾ ᱟᱫᱚ ᱥᱩᱵᱳᱫᱷ ᱠᱟᱱᱟ, ᱥᱩᱵᱳᱫᱷ ᱫᱚ ᱱᱚᱝᱠᱟ ᱵᱚ ᱵᱤᱥᱞᱮᱥᱚᱱ ᱠᱟᱜᱼᱟ, ᱥᱟᱱᱛᱟᱲᱤ ᱛᱮ ᱱᱚᱝᱠᱟ ᱥᱩᱵᱳᱫᱷ ᱚᱞ ᱟᱠᱟᱱᱟ᱾ ᱥᱟᱱᱛᱟᱲ ᱛᱮ ᱱᱚᱝᱠᱟ ᱵᱚ ᱵᱤᱥᱞᱮᱥᱚᱱ ᱠᱟᱜᱼᱟ᱾ ᱴᱷᱤᱠ ᱜᱮᱭᱟ, ᱵᱷᱤᱰᱤᱭᱳ ᱛᱟᱵᱚᱱ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱯᱮ ᱵᱟᱲᱟᱭ ᱦᱚᱪᱚᱧᱟ᱾ ᱟᱨ ᱞᱟᱭᱤᱠ ᱟᱨ ᱠᱚᱢᱮᱱᱴ ᱫᱚ ᱟᱞᱚ ᱵᱚᱱ ᱦᱤᱲᱤᱧ ᱢᱟ᱾ ᱡᱟᱦᱟᱸᱭ ᱠᱚ ᱱᱚᱣᱟ ᱵᱷᱤᱰᱤᱭᱳ ᱵᱚᱱ ᱧᱮᱞᱮᱫᱼᱟ, ᱟᱯᱮ ᱠᱚᱴᱷᱮᱱ ᱟᱨᱫᱟᱥᱚᱜ ᱠᱟᱱᱟ, ᱠᱚᱢᱮᱱᱴ ᱫᱚ ᱟᱨ ᱵᱟᱠᱷᱟᱡ ᱞᱟᱭᱤᱠ ᱫᱚ ᱟᱞᱚ ᱜᱮᱵᱚᱱ ᱦᱤᱲᱤᱧ ᱢᱟ, ᱴᱷᱤᱠ ᱜᱮᱭᱟ? ᱟᱨ ᱵᱷᱤᱰᱤᱭᱳ ᱵᱮᱥ ᱯᱮ ᱵᱩᱡᱷᱟᱹᱣᱮᱫ ᱠᱷᱟᱡ ᱢᱟ ᱥᱟᱵᱥᱠᱨᱟᱭᱤᱵ ᱠᱟᱛᱮ ᱛᱟᱦᱮᱱ ᱛᱟᱵᱚᱱ ᱯᱮ᱾ ᱢᱟ ᱛᱮᱦᱮᱧᱟᱜ ᱠᱞᱟᱥ ᱫᱚ ᱱᱚᱝᱠᱟ ᱜᱮ, ᱧᱟᱯᱟᱢ ᱟᱵᱚᱱ ᱫᱚᱥᱟᱨ ᱠᱞᱟᱥ ᱨᱮ᱾ ᱢᱟ ᱥᱟᱱᱟᱢ ᱠᱚ ᱡᱚᱦᱟᱨ᱾